ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱫᱤᱯᱛᱟ᱾ ᱥᱟᱱᱟᱢ ᱠᱚᱜᱮ ᱵᱚᱱ ᱱᱟᱯᱟᱭ ᱵᱟᱰᱟᱭ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱚᱥᱪᱤᱢ ᱵᱚᱝᱜᱚ ᱨᱮ ᱟᱹᱫᱤᱵᱟᱹᱥᱤ ᱠᱚᱣᱟᱜ ᱞᱮᱠᱷᱟ ᱫᱚ 40 ᱥᱮ 42 ᱞᱮᱠᱟᱱᱟᱜ ᱢᱮᱱᱟᱜ ᱠᱚᱣᱟ᱾ ᱯᱚᱥᱪᱤᱢ ᱵᱚᱨᱫᱷᱚᱢᱟᱱ, ᱫᱩᱨᱜᱟᱯᱩᱨ, ᱯᱷᱚᱨᱤᱫᱯᱩᱨ, ᱢᱟᱫᱷᱟᱭᱯᱩᱨ ᱨᱮᱱ ᱥᱚᱧᱡᱚᱭ ᱢᱩᱨᱢᱩ ᱤᱱᱴᱟᱨᱱᱮᱥᱱᱟᱞ ᱰᱮᱱᱥ ᱠᱚᱢᱯᱤᱴᱤᱥᱚᱱ ᱞᱟᱹᱜᱤᱫ ᱮ ᱥᱟᱹᱛ ᱟᱠᱟᱱᱟ᱾ ᱯᱷᱮᱠ ᱮᱥᱴᱤ ᱥᱟᱨᱴᱤᱯᱷᱤᱠᱮᱴ ᱫᱷᱟᱨᱤ ᱠᱚᱣᱟᱜ ᱜᱟᱲ ᱩᱛᱛᱚᱨ 24 ᱯᱚᱨᱜᱚᱱᱟ ᱨᱮ ᱥᱟᱹᱨᱤᱱ ᱟᱹᱫᱤᱵᱟᱹᱥᱤ ᱠᱚᱣᱟᱜ ᱮᱛᱚᱦᱚᱵ ᱟᱠᱟᱱᱟ᱾ ᱟᱹᱫᱤᱵᱟᱹᱥᱤ ᱤᱫᱤ ᱠᱟᱛᱮ ᱛᱤᱱᱟᱹᱜ ᱞᱮᱠᱟᱱ ᱯᱷᱤᱨᱤᱥ ᱛᱮᱵᱚᱱ ᱧᱮᱞᱟ ᱟᱨ ᱛᱤᱱᱟᱹᱜ ᱞᱮᱠᱟᱱ ᱧᱮᱞ ᱦᱩᱭ ᱟᱵᱚᱱᱟ? ᱚᱠᱟ ᱯᱚᱱᱚᱛ ᱠᱚᱨᱮ ᱫᱚ ᱟᱹᱫᱤᱵᱟᱹᱥᱤ ᱦᱩᱭ ᱠᱟᱛᱮ ᱦᱚᱸ ᱟᱹᱫᱤᱵᱟᱹᱥᱤ ᱥᱤᱠᱨᱤᱛᱤ ᱵᱟᱠᱚ ᱧᱟᱢ ᱮᱫᱟ ᱥᱟᱱᱛᱟᱲ, ᱚᱠᱟ ᱨᱮᱫᱚ ᱡᱮᱱᱟᱨᱮᱞ ᱥᱟᱱᱛᱟᱲ, ᱚᱠᱟ ᱨᱮᱫᱚ ᱳᱵᱤᱥᱤ ᱥᱟᱱᱛᱟᱲ, ᱟᱨ ᱯᱚᱥᱪᱤᱢ ᱵᱚᱝᱜᱚ ᱨᱮ ᱟᱹᱫᱤᱵᱟᱹᱥᱤ ᱠᱚ ᱤᱫᱤ ᱠᱟᱛᱮ ᱪᱮᱫ ᱜᱷᱚᱴᱚᱱᱟ ᱜᱷᱚᱴᱟᱜ ᱠᱟᱱᱟ, ᱚᱱᱟ ᱫᱚᱵᱚᱱ ᱧᱮᱧᱮᱞ ᱠᱟᱱ ᱜᱮᱭᱟ᱾ ᱟᱹᱫᱤᱵᱟᱹᱥᱤ ᱠᱚᱣᱟᱜ ᱨᱟᱠᱷᱟ ᱫᱚᱦᱚ ᱴᱷᱟᱶ ᱨᱮ ᱚ-ᱟᱹᱫᱤᱵᱟᱹᱥᱤ ᱠᱚ ᱢᱚᱞ ᱢᱚᱞᱤ ᱠᱚ ᱧᱟᱢ ᱟᱠᱟᱫᱟ᱾ ᱡᱚᱛᱚ ᱠᱚ ᱟᱹᱫᱤᱵᱟᱹᱥᱤ ᱪᱟᱵᱟᱜ ᱠᱟᱱᱟ᱾ ᱟᱹᱫᱤᱵᱟᱹᱥᱤ ᱥᱮ ᱮᱥᱴᱤ ᱥᱟᱨᱴᱤᱯᱷᱤᱠᱮᱴ ᱨᱩᱴ ᱞᱟᱹᱜᱤᱫ ᱠᱚ ᱞᱟᱜᱮ ᱯᱟᱲᱟᱣ ᱟᱠᱟᱱᱟ ᱪᱮᱞᱮ ᱠᱚᱪᱚ, ᱟᱨ ᱚᱱᱟ ᱨᱮᱠᱚ ᱜᱚᱲᱚ ᱟᱠᱚ ᱠᱟᱱᱟ ᱢᱤᱫ ᱛᱷᱚᱠ ᱨᱮᱱ ᱚᱧᱪᱚᱞ ᱯᱨᱚᱫᱷᱟᱱ, ᱵᱤᱰᱤᱳ, ᱮᱥᱰᱤᱳ ᱮᱢᱟᱱ ᱠᱚ ᱢᱮᱱᱛᱮ ᱞᱮᱛᱟᱲ ᱜᱮ ᱚᱵᱷᱤᱡᱳᱜᱽ ᱨᱟᱠᱟᱵ ᱠᱟᱱᱟ᱾ ᱨᱟᱡᱽᱟᱹᱨᱤ ᱵᱟᱭᱟᱨ ᱠᱚ ᱦᱩᱢᱠᱤ ᱠᱟᱛᱮ ᱥᱚᱨᱠᱟᱨᱤ ᱟᱫᱷᱤᱠᱟᱨᱤᱠ ᱠᱚ ᱱᱚᱝᱠᱟᱱ ᱠᱟᱹᱢᱤ ᱠᱚ ᱥᱤᱜᱤᱞ ᱦᱚᱪᱚ ᱟᱠᱚᱣᱟ ᱢᱮᱱᱛᱮ ᱦᱚᱸ ᱚᱵᱷᱤᱡᱳᱜᱽ ᱧᱟᱢᱚᱜ ᱠᱟᱱᱟ᱾ ᱱᱤᱛ ᱚᱠᱛᱚ ᱯᱷᱮᱠ ᱮᱥᱴᱤ ᱥᱟᱨᱴᱤᱯᱷᱤᱠᱮᱴ ᱤᱫᱤ ᱠᱟᱛᱮ ᱛᱤᱱᱟᱹᱜ ᱞᱮᱠᱟᱱ ᱨᱚᱵᱟᱵ ᱨᱟᱠᱟᱵ ᱠᱟᱱᱟ᱾ ᱚᱠᱚᱭ ᱠᱚᱪᱚ ᱠᱚ ᱞᱟᱹᱞᱟᱹᱭ ᱠᱟᱱᱟ ᱯᱟᱱᱜᱩᱢᱴᱤ ᱠᱚᱨᱮ ᱮᱥᱴᱤ ᱥᱟᱨᱴᱤᱯᱷᱤᱠᱮᱴ ᱧᱟᱢᱚᱜ ᱠᱟᱱᱟ, ᱚᱠᱚᱭ ᱫᱚᱠᱚ ᱞᱟᱹᱞᱟᱹᱭ ᱠᱟᱱᱟ ᱢᱤᱫ ᱵᱟᱨ ᱚᱠᱚ ᱫᱟᱱᱟᱝ ᱨᱟᱡᱽᱟᱹᱨᱤ ᱫᱚᱞ ᱨᱮᱱ ᱱᱮᱛᱟ ᱢᱮᱱᱟᱜ ᱠᱚᱣᱟ, ᱩᱱᱠᱩ ᱥᱟᱶ ᱴᱷᱤᱠ ᱴᱷᱟᱠ ᱡᱳᱜᱟᱡᱳᱜᱽ ᱠᱚᱨᱟᱣ ᱞᱮᱠᱷᱟᱱ ᱜᱮ ᱮᱥᱴᱤ ᱥᱟᱨᱴᱤᱯᱷᱤᱠᱮᱴ ᱥᱤᱭᱳᱨ ᱧᱟᱢᱚᱜ ᱜᱮᱭᱟ᱾ ᱱᱚᱝᱠᱟᱱ ᱜᱷᱚᱴᱚᱱᱟ ᱵᱤᱨᱩᱫᱽ ᱨᱮ ᱮᱥᱴᱤ ᱣᱮᱞᱯᱷᱮᱭᱟᱨ ᱮᱥᱳᱥᱤᱭᱮᱥᱚᱱ ᱞᱟᱜᱮ ᱯᱟᱲᱟᱣ ᱢᱮᱱᱟᱭᱟ ᱯᱚᱱᱚᱛ ᱡᱟᱠᱟᱛ᱾ ᱛᱚᱵᱮ ᱟᱵᱚᱨᱮᱱ ᱮᱢᱮᱞᱮ ᱢᱚᱱᱛᱨᱤ ᱠᱚ ᱢᱮᱫ ᱵᱮᱫ ᱠᱟᱛᱮ ᱞᱮᱠᱟᱜᱮ ᱟᱨ ᱥᱟᱸᱜᱮ ᱟᱹᱠᱤᱞᱟᱱ ᱟᱹᱫᱤᱵᱟᱹᱥᱤ ᱥᱟᱱᱛᱟᱲ ᱠᱚᱣᱟᱜ ᱜᱮ ᱚᱵᱚᱥᱚᱨ ᱟᱹᱣᱨᱤ ᱦᱩᱭᱩᱜᱼᱟ ᱯᱷᱮᱠ ᱮᱥᱴᱤ ᱥᱟᱨᱴᱤᱯᱷᱤᱠᱮᱴ ᱵᱤᱨᱩᱫᱽ ᱨᱮ ᱦᱚᱨ ᱰᱟᱦᱟᱨ ᱟᱬᱜᱚ ᱠᱟᱛᱮ ᱚᱱᱟ ᱵᱤᱨᱩᱫᱽ ᱨᱚᱲ ᱫᱟᱨᱟᱢ ᱞᱟᱹᱜᱤᱫ᱾ ᱚᱱᱟ ᱛᱟᱞᱟ ᱢᱟᱞᱟ ᱨᱮ ᱟᱨᱦᱚᱸ ᱱᱟᱣᱟ ᱢᱤᱫ ᱵᱤᱛᱚᱨᱠᱚ ᱨᱟᱠᱟᱵ ᱟᱠᱟᱱᱟ᱾ ᱯᱚᱥᱪᱤᱢ ᱵᱚᱝᱜᱚ ᱨᱮ ᱟᱹᱫᱤᱵᱟᱹᱥᱤ ᱠᱚᱣᱟᱜ ᱞᱮᱠᱷᱟ ᱥᱮ ᱛᱤᱱᱟᱹᱜ ᱞᱮᱠᱟᱱ ᱢᱮᱱᱟᱜ ᱠᱚᱣᱟ, ᱚᱱᱟ ᱤᱫᱤ ᱠᱟᱛᱮ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱨᱮᱱ ᱨᱟᱡᱽᱡᱚ ᱥᱚᱢᱯᱟᱫᱚᱠ ᱯᱟᱨᱥᱟᱞ ᱠᱤᱥᱠᱩ ᱪᱮᱫ ᱮ ᱢᱮᱱ ᱟᱠᱟᱫᱟ, ᱟᱸᱡᱚᱢ ᱜᱚᱫ ᱞᱮᱜᱮ ᱵᱚᱱ᱾ ᱥᱟᱱᱟᱢ ᱠᱚᱜᱮ ᱡᱚᱦᱟᱨ᱾ ᱯᱟᱨᱚᱢ ᱟᱠᱟᱱ 14 ᱥᱮᱯᱴᱮᱢᱵᱚᱨ 2021 ᱨᱮ ᱴᱨᱟᱭᱵᱟᱞ ᱰᱮᱵᱷᱞᱚᱯᱢᱮᱱᱴ ᱰᱤᱯᱟᱨᱴᱢᱮᱱᱴ, ᱮᱥᱯᱤᱟᱭᱳ ᱴᱷᱮᱱ ᱢᱤᱫᱴᱮᱱ ᱟᱨᱫᱟᱥ ᱥᱮ ᱠᱩᱠᱞᱤ ᱟᱛᱮ ᱟᱨᱴᱤᱟᱭ ᱠᱚᱨᱟᱣ ᱦᱩᱭ ᱞᱮᱱᱟ, ᱡᱟᱦᱟᱸ ᱫᱚ ᱛᱟᱦᱮᱸ ᱞᱮᱱᱟ total number of ethnic groups and list of scheduled tribes of West Bengal till date. ᱛᱚ ᱱᱤᱭᱟᱹ ᱠᱩᱠᱞᱤ ᱨᱮᱱᱟᱜ ᱛᱮᱞᱟ 16 ᱥᱮᱯᱴᱮᱢᱵᱚᱨ ᱦᱚᱞᱟ ᱜᱮ ᱧᱟᱢ ᱟᱠᱟᱱᱟ᱾ ᱩᱱᱠᱩ ᱛᱮᱞᱟ ᱞᱮᱠᱟᱛᱮ ᱞᱟᱹᱭ ᱟᱠᱟᱫᱟ ᱠᱚ ᱡᱮ ᱥᱚᱨᱠᱟᱨᱤ ᱡᱟᱦᱟᱸ ᱳᱭᱮᱵᱥᱟᱭᱤᱴ ᱢᱮᱱᱟᱜᱼᱟ ᱯᱟᱵᱽᱞᱤᱠᱞᱤ, ᱚᱱᱟ www.adibasikalyan.gov.in/ST list ᱨᱮ, ᱚᱱᱟ ᱨᱮᱜᱮ ᱱᱤᱭᱟᱹ ᱠᱩᱠᱞᱤ ᱨᱮᱱᱟᱜ ᱛᱮᱞᱟ ᱮᱢ ᱢᱮᱱᱟᱜᱼᱟ᱾ ᱛᱚ ᱚᱱᱟ ᱳᱭᱮᱵᱥᱟᱭᱤᱴ ᱨᱮ ᱪᱟᱞᱟᱣ ᱞᱮᱠᱷᱟᱱ ᱧᱮᱞᱚᱜᱚᱜᱼᱟ ᱡᱮ ᱯᱚᱪᱷᱤᱢ ᱵᱟᱝᱞᱟ ᱯᱚᱱᱚᱛ ᱨᱮ ᱥᱤᱰᱤᱭᱩᱞ ᱴᱨᱟᱭᱤᱵᱽ ᱮᱛᱷᱱᱤᱠ ᱜᱨᱩᱯ ᱥᱮ ST ᱥᱟᱵᱠᱟᱥᱴ ᱠᱚᱨᱮᱱᱟᱜ ᱮᱞ ᱫᱚ ᱦᱩᱭᱩᱜ ᱠᱟᱱᱟ 40ᱴᱤ᱾ ᱛᱚᱵᱮ ᱠᱟᱛᱷᱟ ᱫᱚ ᱦᱩᱭᱩᱜ ᱠᱟᱱᱟ, ᱯᱟᱨᱚᱢ ᱟᱠᱟᱱ 9th August 2021 ᱨᱮ ᱡᱷᱟᱲᱜᱨᱟᱢ ᱨᱮᱱ ᱡᱟᱦᱟᱸᱭ MP ᱠᱩᱱᱟᱨ ᱦᱮᱢᱵᱨᱚᱢ, ᱩᱱᱤ ᱟᱭᱟᱜ ᱯᱮᱰ ᱨᱮ ᱴᱨᱟᱭᱵᱟᱞ ᱮᱯᱷᱮᱭᱟᱨᱥ ᱨᱮᱱ ᱡᱟᱦᱟᱸᱭ ᱥᱮᱱᱴᱨᱟᱞ ᱢᱤᱱᱤᱥᱴᱟᱨ ᱚᱨᱡᱩᱱ ᱢᱩᱱᱰᱟ ᱴᱷᱮᱱ ᱯᱷᱮᱠ ST certificate issue ᱤᱫᱤ ᱠᱟᱛᱮ ᱢᱤᱫᱴᱮᱱ ᱪᱤᱴᱷᱤ ᱥᱟᱠᱟᱢᱮ ᱚᱞ ᱞᱮᱫᱟᱭ᱾ ᱟᱫᱚ ᱡᱟᱦᱟᱸ ᱨᱮᱱᱟᱜ ᱨᱮᱯᱷᱟᱨᱮᱱᱥ ᱱᱚᱢᱵᱚᱨ ᱫᱚ ᱦᱩᱭᱩᱜ ᱠᱟᱱᱟ MP/JGM/2021/08/0202, dated on 9th August 2021᱾ ᱛᱚ ᱚᱱᱟᱨᱮ ᱩᱱᱤ ᱚᱞ ᱟᱠᱟᱫᱟᱭ ᱡᱮ ᱯᱚᱪᱷᱤᱢ ᱵᱟᱝᱞᱟ ᱯᱚᱱᱚᱛ ᱨᱮ ᱱᱤᱛ ᱫᱷᱟᱹᱵᱤᱡ ᱛᱮ ᱥᱤᱰᱤᱭᱩᱞ ᱴᱨᱟᱭᱤᱵᱽ ᱠᱚᱢᱤᱭᱩᱱᱤᱴᱤ ᱛᱟᱠᱚᱣᱟᱜ ᱮᱞ ᱫᱚ ᱦᱩᱭᱩᱜ ᱠᱟᱱᱟ 42᱾ ᱮᱭ ᱡᱮ 40 ᱡᱟᱭᱜᱟ ᱨᱮ ᱩᱱᱤ 42 ᱚᱞ ᱟᱠᱟᱫᱟᱭ, ᱛᱟᱦᱞᱮ ᱩᱱᱤ ᱜᱚᱢᱠᱮ ᱚᱠᱟ ᱠᱷᱟᱹᱛᱤᱨ ᱛᱮ 40 ᱵᱟᱝ ᱚᱞ ᱠᱟᱛᱮ ᱥᱮ 40 ᱵᱟᱝ ᱚᱞ ᱠᱟᱛᱮ 42 ᱚᱞ ᱟᱠᱟᱫᱟᱭ? ᱛᱟᱦᱞᱮ ᱱᱤᱭᱟᱹ ᱡᱮ ᱢᱟᱱᱮ ᱵᱟᱨᱭᱟ ᱜᱚᱴᱟᱝ ᱥᱟᱵᱠᱟᱥᱴ ᱮᱠᱥᱴᱨᱟ ᱩᱱᱤ ᱥᱮᱞᱮᱫ ᱟᱠᱟᱫᱟᱭ, ᱚᱱᱟ ᱫᱚ ᱯᱚᱞᱤᱴᱤᱠᱟᱞ ᱜᱤᱢᱤᱠ ᱠᱟᱱᱟ ᱥᱮ ᱮᱴᱟᱜ ᱠᱳᱱᱳ ᱜᱟᱛᱟᱠ ᱠᱚᱨᱮᱱ ᱡᱟᱦᱟᱸᱭ ᱱᱚᱱ ᱴᱨᱟᱭᱵᱟᱞ ᱯᱤᱯᱚᱞ, ᱩᱱᱠᱩ ᱴᱷᱮᱱ ᱠᱳᱱᱳ ᱥᱤᱢᱯᱮᱛᱷᱤ ᱚᱛᱷᱚᱵᱟ ᱩᱱᱠᱩᱣᱟᱜ ᱡᱚᱱᱚᱥᱚᱢᱚᱨᱛᱷᱚᱱ ᱦᱟᱛᱟᱣ ᱞᱟᱹᱜᱤᱫ ᱟᱹᱫᱤᱵᱟᱹᱥᱤ ᱠᱚᱣᱟᱜ, ᱢᱟᱱᱮ ᱡᱟᱦᱟᱸᱭ ᱠᱚ ᱢᱟᱱᱮ ᱯᱨᱚᱠᱤᱛᱚ ᱟᱹᱫᱤᱵᱟᱹᱥᱤ, ᱩᱱᱠᱩᱣᱟᱜ ᱢᱟᱱᱮ ᱵᱟᱹᱲᱤᱡ ᱠᱚᱨᱟᱣ ᱠᱷᱟᱹᱛᱤᱨ ᱛᱮ ᱩᱱᱤ ᱚᱱᱠᱟ ᱚᱞ ᱞᱮᱫᱟᱭ᱾ ᱛᱚ ᱚᱵᱚᱥᱥᱳᱭ ᱡᱷᱟᱲᱜᱨᱟᱢ ᱨᱮᱱ MP ᱠᱩᱱᱟᱨ ᱦᱮᱢᱵᱨᱚᱢ ᱟᱹᱰᱤ ᱥᱤᱱᱤᱭᱟᱨ ᱯᱚᱞᱤᱴᱤᱥᱤᱭᱟᱱ ᱦᱚᱲ ᱠᱟᱱᱟᱭ, ᱩᱱ ᱨᱮᱦᱚᱸ ᱩᱱᱤ ᱱᱤᱭᱟᱹ ᱵᱷᱩᱞ ᱪᱮᱫᱟᱜ ᱮ ᱠᱚᱨᱟᱣ ᱞᱮᱫᱟᱭ ᱮᱵᱚᱝ ᱡᱟᱦᱟᱸ ᱩᱱᱟᱹᱜ ᱤᱢᱯᱚᱨᱴᱮᱱᱴ ᱢᱤᱫᱴᱮᱱ ᱪᱤᱴᱷᱤ ᱥᱟᱠᱟᱢ ᱛᱟᱦᱮᱸ ᱞᱮᱱᱟ ᱡᱮ ᱯᱷᱮᱠ ST certificate issue ᱤᱫᱤ ᱠᱟᱛᱮ, ᱚᱱᱟᱨᱮ ᱩᱱᱤ ᱢᱟᱱᱮ 40ᱴᱤ ᱥᱟᱵᱠᱟᱥᱴ ᱵᱟᱝ ᱚᱞ ᱠᱟᱛᱮ 42ᱴᱤ ᱥᱟᱵᱠᱟᱥᱴ ᱚᱞ ᱟᱠᱟᱫᱟᱭ᱾ ᱚᱱᱟ ᱪᱮᱫᱟᱜ ᱠᱚᱨᱟᱣ ᱟᱠᱟᱫᱟᱭ, ᱚᱱᱟᱜᱮ ᱟᱞᱮ ᱮᱥᱳᱥᱤᱭᱮᱥᱚᱱ ᱯᱟᱦᱴᱟ ᱠᱷᱚᱱ ᱠᱩᱠᱞᱤ ᱫᱚ᱾ ᱤᱧ ᱯᱟᱨᱥᱟᱞ ᱠᱤᱥᱠᱩ, West Bengal Scheduled Tribe Welfare Association ᱨᱮᱱ ᱯᱚᱱᱚᱛ ᱥᱮᱠᱨᱮᱴᱟᱨᱤ᱾ ᱡᱚᱦᱟᱨ ᱜᱮ ᱥᱟᱱᱟᱢ ᱠᱚ᱾ ᱟᱹᱫᱤᱵᱟᱹᱥᱤ ᱥᱟᱱᱛᱟᱞ ᱠᱚᱫᱚ ᱡᱚᱛᱚ ᱡᱟᱭᱜᱟ ᱟᱨ ᱴᱷᱟᱶ ᱠᱚᱨᱮ ᱜᱮ ᱟᱹᱰᱤ ᱞᱤᱪᱚᱲ ᱠᱚ ᱦᱩᱫᱤᱥ ᱵᱚᱱᱟ, ᱢᱮᱱᱠᱷᱟᱱ ᱛᱤᱥ ᱦᱚᱸ ᱵᱟᱵᱚᱱ ᱞᱤᱪᱚᱲᱟ᱾ ᱡᱚᱛᱚ ᱡᱟᱭᱜᱟ ᱠᱚᱨᱮ ᱜᱮ ᱵᱷᱟᱜᱮ ᱴᱷᱟᱶ ᱫᱚᱵᱚᱱ ᱦᱟᱢᱮᱴ ᱟᱠᱟᱫ ᱜᱮᱭᱟ, ᱛᱚᱵᱮ ᱠᱷᱟᱱ ᱪᱮᱫᱟᱜ ᱞᱤᱪᱚᱲ ᱫᱚᱵᱚᱱ ᱦᱩᱫᱤᱥ ᱡᱚᱝᱟ? ᱢᱤᱫᱴᱟᱝ ᱵᱷᱟᱜᱮ ᱡᱟᱭᱜᱟ ᱦᱟᱢᱮᱴ ᱡᱚᱝ ᱠᱟᱛᱷᱟ ᱪᱮᱫ ᱞᱮᱠᱟ ᱢᱩᱥᱠᱤᱞ ᱜᱮᱭᱟ, ᱚᱱᱠᱟ ᱜᱮ ᱠᱩᱨᱩᱢᱩᱴᱩ ᱟᱨ ᱞᱟᱜᱟᱣ ᱛᱟᱦᱮᱸ ᱞᱮᱱᱠᱷᱟᱱ ᱟᱹᱰᱤ ᱜᱮ ᱟᱞᱜᱟ ᱜᱮᱭᱟ᱾ ᱱᱚᱝᱠᱟᱱ ᱢᱤᱫ ᱪᱤᱛᱟᱹᱨ ᱯᱚᱥᱪᱤᱢ ᱵᱚᱨᱫᱷᱚᱢᱟᱱ ᱡᱮᱞᱟ ᱫᱩᱨᱜᱟᱯᱩᱨ ᱯᱷᱚᱨᱤᱫᱯᱩᱨ ᱛᱷᱟᱱᱟ ᱨᱮᱱᱟᱜ ᱢᱟᱫᱷᱟᱭᱯᱩᱨ ᱨᱮᱱ ᱦᱟᱨᱟ ᱜᱚᱫᱚᱜ ᱠᱟᱱ ᱥᱚᱧᱡᱚᱭ ᱢᱩᱨᱢᱩ ᱥᱴᱟᱨ ᱯᱞᱟᱥ ᱨᱮ ᱩᱪᱷᱟᱹᱱᱚᱜ ᱠᱟᱱ ᱰᱟᱱᱥ ᱯᱞᱟᱥ ᱥᱤᱡᱚᱱ 6 ᱨᱮ ᱫᱟᱣ ᱨᱮ ᱦᱟᱢᱮᱴᱟᱱ ᱛᱟᱦᱮᱸ ᱠᱟᱱᱟ᱾ ᱚᱲᱟᱜ ᱨᱮ ᱟᱡ ᱟᱯᱟᱛ ᱢᱚᱝᱜᱚᱞ ᱢᱩᱨᱢᱩ, ᱮᱸᱜᱟᱛ ᱨᱟᱱᱤ ᱢᱩᱨᱢᱩ, ᱯᱮ ᱵᱚᱭᱦᱟ ᱠᱚᱲᱟ ᱟᱨ ᱯᱮ ᱵᱚᱭᱦᱟ ᱠᱩᱲᱤ᱾ ᱥᱚᱧᱡᱚᱭ ᱢᱩᱨᱢᱩ ᱫᱚ ᱛᱟᱞᱟᱭᱤᱡ ᱠᱟᱱᱟᱭ᱾ ᱥᱚᱧᱡᱚᱭ ᱢᱩᱨᱢᱩᱭ ᱞᱟᱹᱭ ᱟᱠᱟᱫᱟ ᱡᱮ ᱠᱳᱵᱷᱤᱰ-19 ᱠᱚᱨᱳᱱᱟ ᱠᱟᱞ ᱵᱷᱤᱛᱤᱨ ᱨᱮ ᱥᱴᱟᱨ ᱯᱞᱟᱥ ᱨᱮ ᱰᱟᱱᱥ ᱯᱞᱟᱥ ᱞᱟᱹᱜᱤᱫ ᱚᱰᱤᱥᱚᱱ ᱞᱮᱠᱟᱛᱮ ᱵᱷᱤᱰᱤᱭᱳ ᱠᱚ ᱠᱳᱞ ᱞᱮᱫᱟ᱾ ᱚᱱᱟ ᱵᱷᱤᱰᱤᱭᱳ ᱧᱮᱞ ᱠᱟᱛᱮ ᱰᱟᱱᱥ ᱯᱞᱟᱥ ᱨᱮᱱ ᱵᱤᱪᱟᱹᱨᱤᱭᱟᱹ ᱠᱚ ᱠᱩᱥᱤᱭᱮᱱ ᱛᱮ ᱥᱤᱡᱚᱱ 6 ᱨᱮ ᱫᱟᱣ ᱠᱚ ᱧᱟᱢ ᱞᱮᱫᱟ᱾ ᱢᱮᱱᱠᱷᱟᱱ ᱥᱚᱧᱡᱚᱭ ᱢᱩᱨᱢᱩ ᱛᱤᱨᱮ ᱜᱟᱹᱦᱤᱨ ᱪᱳᱴ ᱠᱷᱟᱹᱛᱤᱨ ᱞᱟᱦᱟ ᱥᱮᱫ ᱵᱟᱝ ᱠᱚ ᱩᱫᱩᱜ ᱫᱟᱲᱮᱭᱟᱫᱟ᱾ ᱫᱚᱥᱟᱨ ᱮᱯᱤᱥᱳᱰ ᱦᱟᱹᱵᱤᱡ ᱟᱠᱚᱣᱟᱜ ᱞᱟᱹᱲᱦᱟᱹᱭ ᱠᱚ ᱪᱟᱞᱟᱣ ᱤᱫᱤ ᱞᱮᱫᱟ᱾ ᱰᱟᱱᱥ ᱯᱞᱟᱥ ᱨᱮ ᱵᱤᱪᱟᱹᱨᱤᱭᱟᱹ ᱯᱩᱱᱤᱛ ᱯᱟᱴᱷᱚᱠ, ᱥᱚᱠᱛᱤ ᱢᱳᱦᱚᱱ, ᱨᱮᱢᱳ ᱰᱤᱥᱩᱡᱟ, ᱥᱟᱞᱢᱟᱱ ᱡᱮᱥᱟᱠ ᱠᱷᱟᱱ ᱛᱟᱠᱚ ᱥᱚᱧᱡᱚᱭ ᱢᱩᱨᱢᱩ ᱟᱡ ᱥᱚᱸᱜᱮ ᱛᱮᱱ ᱠᱚ ᱟᱹᱰᱤ ᱠᱚ ᱥᱟᱨᱦᱟᱣ ᱠᱮᱫ ᱠᱚᱣᱟ᱾ ᱵᱤᱪᱟᱹᱨᱤᱭᱟᱹ ᱠᱚ ᱞᱟᱹᱭ ᱟᱠᱟᱫᱟ, ᱩᱱᱠᱩᱣᱟᱜ ᱞᱟᱹᱲᱦᱟᱹᱭ ᱨᱮᱱᱟᱜ ᱠᱩᱨᱩᱢᱩᱴᱩ ᱟᱹᱰᱤ ᱜᱮ ᱠᱮᱴᱮᱡ ᱜᱮᱭᱟ᱾ ᱫᱟᱨᱟᱭ ᱠᱟᱱ ᱫᱤᱱ ᱨᱮ ᱟᱹᱰᱤ ᱢᱟᱨᱟᱝ ᱡᱟᱭᱜᱟ ᱠᱚ ᱦᱟᱢᱮᱴ ᱫᱟᱲᱮᱭᱟᱜᱼᱟ᱾ ᱥᱚᱧᱡᱚᱭ ᱢᱩᱨᱢᱩ ᱛᱤᱨᱮ ᱜᱟᱹᱦᱤᱨ ᱪᱳᱴ ᱵᱟᱭ ᱧᱟᱢ ᱞᱮᱱᱠᱷᱟᱱ ᱯᱷᱟᱭᱱᱟᱞ ᱨᱟᱣᱩᱱᱰ ᱦᱟᱹᱵᱤᱡ ᱠᱚ ᱪᱟᱞᱟᱣ ᱫᱟᱲᱮ ᱠᱚᱜᱼᱟ ᱢᱮᱱᱛᱮ ᱦᱚᱸᱠᱚ ᱞᱟᱹᱭ ᱥᱚᱫᱚᱨ ᱞᱮᱫᱟ᱾ ᱥᱚᱧᱡᱚᱭ ᱢᱩᱨᱢᱩ ᱟᱨ ᱟᱡᱨᱮᱱ ᱜᱟᱛᱮ ᱠᱚ ᱚᱸᱰᱮ ᱛᱷᱤᱨ ᱵᱟᱹᱱᱩᱜ ᱠᱚᱣᱟ, ᱤᱱᱴᱟᱨᱱᱮᱥᱱᱟᱞ ᱞᱟᱹᱜᱤᱫ ᱦᱚᱸᱠᱚ ᱥᱟᱯᱲᱟᱣ ᱟᱠᱟᱱᱟ᱾ ᱤᱱᱴᱟᱨᱱᱮᱥᱱᱟᱞ ᱰᱟᱱᱥ ᱠᱚᱢᱯᱤᱴᱤᱥᱚᱱ ᱞᱟᱹᱜᱤᱫ ᱚᱰᱤᱥᱚᱱ ᱞᱮᱠᱟᱛᱮ ᱵᱷᱤᱰᱤᱭᱳ ᱠᱳᱞ ᱟᱠᱟᱫᱟ ᱠᱚ᱾ ᱚᱸᱰᱮ ᱠᱷᱚᱱ ᱠᱚ ᱞᱟᱹᱭ ᱟᱠᱟᱫᱟ ᱯᱟᱥᱯᱳᱨᱴ ᱵᱮᱱᱟᱣ ᱞᱟᱹᱜᱤᱫ ᱛᱮ᱾ ᱥᱚᱧᱡᱚᱭ ᱢᱩᱨᱢᱩ ᱞᱟᱹᱭ ᱟᱠᱟᱫᱟ, ᱫᱟᱨᱟᱭ ᱠᱟᱱ ᱫᱤᱱ ᱨᱮ ᱥᱚᱢᱟᱡᱽ ᱨᱮᱱᱟᱜ ᱞᱟᱠᱪᱟᱨ ᱮᱱᱮᱡ ᱚᱠᱟ ᱞᱮᱠᱟ ᱞᱟᱹᱴᱩ ᱡᱟᱭᱜᱟ ᱨᱮ ᱩᱫᱩᱜ ᱥᱚᱫᱚᱨ ᱜᱟᱱᱚᱜᱼᱟ, ᱚᱱᱟ ᱨᱮᱱᱟᱜ ᱠᱩᱨᱩᱢᱩᱴᱩᱭᱮᱫ ᱠᱟᱱᱟ᱾ ᱛᱚᱵᱮ ᱤᱧᱟᱹᱜ ᱟᱨ ᱤᱧᱨᱮᱱ ᱜᱟᱛᱮ ᱠᱚ ᱱᱚᱝᱠᱟᱱ ᱡᱟᱭᱜᱟ ᱨᱮ ᱫᱟᱣ ᱞᱮ ᱧᱟᱢᱟ, ᱱᱚᱣᱟ ᱫᱚ ᱢᱤᱫᱴᱟᱝ ᱠᱩᱠᱢᱩ ᱞᱮᱠᱟ ᱜᱮ ᱛᱟᱦᱮᱸ ᱠᱟᱱᱟ᱾ ᱟᱨᱦᱚᱸ ᱪᱮᱫ ᱠᱚᱭ ᱞᱟᱹᱭ ᱟᱠᱟᱫᱟ, ᱫᱮᱞᱟ ᱵᱚᱱ ᱟᱸᱡᱚᱢ ᱞᱮᱜᱮ᱾ ᱯᱚᱥᱪᱤᱢ ᱵᱚᱨᱫᱷᱚᱢᱟᱱ ᱠᱷᱚᱱ ᱥᱟᱹᱜᱩᱱ ᱠᱷᱚᱵᱚᱨᱤᱭᱟᱹ ᱫᱮᱵᱽᱫᱟᱥ ᱥᱚᱨᱮᱱ᱾ ᱡᱚᱦᱟᱨ ᱜᱮ ᱥᱟᱱᱟᱢ ᱧᱮᱧᱮᱞᱤᱭᱟᱹ ᱠᱚ, ᱤᱧ ᱫᱮᱵᱽᱫᱟᱥ ᱥᱚᱨᱮᱱ ᱟᱨ ᱟᱯᱮ ᱯᱮ ᱧᱮᱞ ᱧᱟᱢᱮᱫ ᱛᱟᱵᱚᱱᱟ ᱥᱟᱨ ᱥᱟᱹᱜᱩᱱ ᱴᱤᱵᱷᱤ᱾ ᱛᱤᱦᱤᱧ ᱫᱚ ᱢᱤᱫ ᱡᱟᱭᱜᱟ ᱨᱤᱧ ᱦᱮᱡ ᱟᱠᱟᱱᱟ᱾ ᱱᱩᱭ ᱵᱟᱹᱵᱩ ᱠᱚᱲᱟ ᱦᱟᱸᱜ ᱯᱮ ᱧᱮᱞ ᱴᱷᱤᱠᱟᱹᱭᱮ ᱠᱟᱱ ᱜᱮᱭᱟ ᱡᱟᱹᱱᱤᱡ᱾ ᱪᱮᱫᱟᱜ ᱥᱮ ᱠᱤᱪᱷᱩ ᱫᱤᱱ ᱢᱟᱲᱟᱝ ᱰᱟᱱᱥ ᱯᱞᱟᱥ ᱥᱤᱡᱤᱱ 6 ᱨᱮ ᱡᱟᱦᱟᱸᱭ ᱫᱚᱭ ᱥᱮᱱ ᱞᱮᱱ, ᱡᱟᱦᱟᱸᱭ ᱥᱚᱧᱡᱚᱭ ᱢᱩᱨᱢᱩ, ᱩᱱᱠᱩᱣᱟᱜ ᱚᱲᱟᱜ ᱜᱤᱧ ᱦᱮᱡ ᱟᱠᱟᱱᱟ᱾ ᱩᱱᱤ ᱵᱚᱱ ᱠᱩᱞᱤᱭᱮᱭᱟ ᱚᱠᱟ ᱞᱮᱠᱟᱛᱮ ᱱᱚᱣᱟ ᱠᱚᱭ ᱥᱮᱬᱟ ᱠᱮᱫᱟ ᱟᱨ ᱚᱠᱟ ᱞᱮᱠᱟᱛᱮ ᱩᱱᱟᱹᱜ ᱡᱷᱟᱹᱞ ᱢᱩᱢᱵᱟᱭ ᱛᱚᱠᱚᱭ ᱥᱮᱱ ᱫᱟᱲᱮ ᱠᱟᱣᱫᱟ᱾ ᱡᱚᱦᱟᱨ ᱜᱮ᱾ ᱡᱚᱦᱟᱨ ᱜᱮ᱾ ᱟᱪᱪᱷᱟ, ᱢᱟ ᱞᱟᱹᱭ ᱛᱟᱵᱚᱱ ᱢᱮ ᱛᱟᱦᱞᱮ, ᱚᱠᱟ ᱞᱮᱠᱟᱛᱮ ᱱᱚᱣᱟ ᱫᱚᱢ ᱵᱟᱪᱷᱟᱣ ᱠᱮᱫᱟ? ᱪᱮᱫᱟᱜ ᱥᱮ ᱟᱵᱚ ᱫᱚᱵᱚᱱ ᱵᱟᱲᱟᱭᱟ ᱫᱚᱝ, ᱞᱟᱜᱽᱲᱮ, ᱵᱟᱦᱟ, ᱥᱚᱨᱦᱟᱭ ᱟᱵᱚᱣᱟᱜ ᱡᱟᱦᱟᱸ ᱥᱟᱱᱛᱟᱲᱟᱜ ᱴᱨᱮᱰᱤᱥᱚᱱᱟᱞ ᱥᱮ ᱠᱟᱞᱪᱟᱨ ᱞᱟᱠᱪᱟᱨ ᱮᱱᱮᱡ ᱥᱮᱨᱮᱧ ᱠᱟᱱᱟ ᱱᱚᱣᱟ ᱠᱚᱜᱮ᱾ ᱟᱢ ᱫᱚ ᱱᱚᱝᱠᱟᱱᱟᱜ ᱢᱤᱫᱴᱮᱱ ᱞᱟᱭᱤᱱᱮᱢ ᱵᱟᱪᱷᱟᱣ ᱟᱠᱟᱫ ᱛᱟᱵᱚᱱᱟ, ᱚᱠᱟ ᱞᱮᱠᱟᱛᱮ ᱱᱚᱣᱟ ᱠᱚᱢ ᱪᱤᱱᱛᱟᱹ ᱵᱷᱟᱵᱽᱱᱟ ᱠᱮᱫ ᱛᱟᱵᱚᱱᱟ? ᱚᱱᱟ ᱫᱚ ᱤᱧ ᱫᱚ ᱦᱳᱥᱴᱮᱞ ᱨᱮᱧ ᱡᱚᱠᱷᱚᱱ ᱛᱟᱦᱮᱸ ᱞᱮᱱᱟ, ᱛᱚᱠᱷᱚᱱ ᱜᱮ 15 ᱟᱜᱚᱥᱴ ᱨᱮ ᱢᱤᱫᱴᱮᱡ ᱯᱟᱨᱯᱷᱚᱨᱢᱮᱱᱥ ᱮᱢ ᱫᱟᱞᱮ, ᱛᱚᱠᱷᱚᱱ ᱠᱷᱚᱡ ᱢᱟᱱᱮ ᱤᱪᱪᱷᱟᱹ ᱛᱟᱦᱮᱸ ᱞᱮᱱᱟ ᱡᱮ ᱤᱧ ᱱᱤᱭᱟᱹ ᱠᱚᱧ ᱠᱚᱨᱟᱣᱟ, ᱰᱟᱱᱥ᱾ ᱟᱨ ᱚᱞᱚᱜ ᱯᱟᱲᱦᱟᱜ ᱫᱚ ᱛᱤᱱᱟᱹᱜ ᱜᱟᱱᱮᱢ ᱚᱞᱚᱜ ᱯᱟᱲᱦᱟᱜ? HS᱾ ᱚᱱᱟ ᱛᱟᱭᱱᱚᱢ ᱟᱫᱚ ᱪᱮᱫ ᱮᱢ ᱦᱩᱫᱤᱥ ᱠᱮᱫ ᱛᱟᱵᱚᱱ ᱛᱮ? ᱞᱟᱦᱟ ᱥᱮᱫ ᱫᱚ ᱵᱟᱢ ᱯᱟᱲᱦᱟᱜᱼᱟ? ᱱᱚᱝᱠᱟ ᱮᱱᱮᱡ ᱥᱮᱨᱮᱧ ᱜᱮᱢ ᱠᱚᱨᱟᱣᱟ? ᱦᱮᱸ, ᱮᱱᱮᱡ ᱥᱮᱨᱮᱧ ᱜᱤᱧ ᱠᱚᱨᱟᱣᱟ᱾ ᱟᱹᱰᱤ ᱞᱟᱦᱟᱨᱮ ᱚᱱᱟ ᱫᱚᱧ ᱵᱟᱹᱜᱤ ᱟᱠᱟᱫᱟ, ᱚᱞᱚᱜ ᱯᱟᱲᱦᱟᱜ ᱫᱚ᱾ ᱱᱤᱛᱚᱜ ᱫᱚ ᱰᱟᱱᱥ ᱜᱤᱧ᱾ ᱚᱲᱟᱜ ᱦᱚᱲ ᱠᱚ ᱪᱮᱫ ᱠᱚ ᱢᱮᱱᱫᱟ? ᱠᱩᱞᱤ ᱞᱮᱠᱚ ᱜᱮᱵᱚᱱ᱾ ᱱᱚᱰᱮ ᱟᱢ ᱵᱟᱵᱟ ᱢᱮᱱᱟᱭᱟ, ᱱᱩᱭ ᱟᱢ ᱵᱟᱵᱟ ᱠᱟᱱᱟᱭ᱾ ᱟᱪᱪᱷᱟ ᱜᱚᱢᱠᱮ, ᱱᱩᱭ ᱚᱞᱚᱜ ᱯᱟᱲᱦᱟᱜ ᱞᱟᱦᱟ ᱥᱮᱫ ᱫᱚ ᱵᱟᱝᱯᱮ ᱚᱞᱚᱜ ᱯᱟᱲᱦᱟᱣ ᱦᱚᱪᱚ ᱞᱮᱫᱮᱭᱟ ᱟᱨ ᱱᱚᱣᱟ ᱠᱚᱯᱮ ᱠᱩᱥᱤᱜ ᱠᱟᱱ ᱜᱮᱭᱟ? ᱟᱫᱚ ᱚᱞᱚᱜ ᱯᱟᱲᱦᱟᱣ ᱫᱚ ᱩᱱᱟᱹᱜ ᱛᱮ ᱵᱷᱚᱨᱛᱤ ᱢᱟ ᱵᱷᱚᱨᱛᱤ ᱞᱮᱫᱮ ᱜᱮᱭᱟ᱾ ᱛᱟᱨ ᱢᱚᱫᱽᱫᱷᱮ ᱩᱱᱤ ᱜᱤᱫᱽᱨᱟᱹ ᱟᱭᱟᱜ ᱡᱟᱦᱟᱸᱴᱟᱜ ᱠᱷᱩᱥᱤ, ᱚᱱᱟ ᱛᱟᱲᱟᱢ ᱞᱟᱦᱟ ᱠᱮᱫᱟᱭ᱾ ᱟᱫᱚ ᱚᱱᱟᱛᱮ ᱜᱤᱫᱽᱨᱟᱹ ᱪᱮᱫ ᱜᱮᱞᱮ ᱵᱟᱞᱮ ᱢᱮᱛᱟᱭᱟ, ᱡᱟᱦᱟᱱᱟᱜ ᱜᱮᱢ ᱠᱟᱹᱢᱤ, ᱱᱤᱡᱮᱨ ᱛᱤᱸᱜᱩᱱ ᱢᱮ᱾ ᱟᱡ ᱦᱚᱸᱭ ᱢᱮᱱᱟ, "ᱤᱧ ᱫᱚ ᱱᱚᱣᱟ ᱜᱤᱧ ᱠᱚᱨᱟᱣᱟ, ᱱᱚᱣᱟ ᱰᱟᱱᱥ ᱠᱞᱟᱥ ᱜᱮ, ᱚᱱᱟ ᱨᱮᱜᱤᱧ ᱪᱟᱞᱟᱜᱼᱟ᱾" ᱟᱡ ᱜᱮ ᱠᱟᱹᱢᱤ᱾ ᱱᱚᱜᱼᱚᱭ ᱡᱮ ᱮᱱᱮᱡ ᱥᱮᱨᱮᱧ ᱮᱫᱟ, ᱟᱡ ᱜᱚᱜᱚ ᱵᱚᱱ ᱠᱩᱞᱤᱭᱮᱭᱟ, ᱱᱚᱣᱟᱛᱮ ᱟᱢᱮᱢ ᱠᱩᱥᱤᱢ ᱟᱹᱭᱠᱟᱹᱣ ᱮᱫᱟ, ᱨᱟᱹᱥᱠᱟᱹ ᱜᱮ? ᱦᱮᱸ, ᱠᱩᱥᱤ ᱜᱤᱧ ᱟᱹᱭᱠᱟᱹᱣᱟ᱾ ᱪᱤᱠᱟᱹᱛᱮ ᱢᱮᱱ ᱢᱮᱥᱮ, ᱤᱧ ᱨᱮᱱ ᱜᱤᱫᱽᱨᱟᱹ ᱩᱱᱟᱹᱜ ᱥᱟᱺᱜᱤᱧᱮ ᱪᱟᱞᱟᱣ ᱛᱤᱭᱟᱹᱜ ᱠᱟᱱᱟ, ᱡᱮᱛᱮ ᱵᱟ ᱦᱳᱠ, ᱡᱟᱦᱟᱸ ᱞᱮᱠᱟ ᱟᱡ ᱛᱮᱜᱮ ᱡᱟᱦᱟᱸ ᱞᱮᱠᱟᱭ ᱠᱟᱹᱢᱤᱭᱟ, ᱟᱞᱮ ᱦᱚᱸ ᱩᱱᱟᱹᱜ ᱫᱚ ᱵᱟᱞᱮ ᱮᱢ ᱫᱟᱲᱮᱣᱟᱭᱟ ᱯᱚᱭᱥᱟ ᱴᱟᱠᱟ᱾ ᱟᱡ ᱛᱮᱭ ᱠᱟᱹᱢᱤᱭᱟᱭ, ᱚᱱᱟ ᱛᱮᱜᱮ ᱡᱚᱛᱚᱣᱟᱜ ᱠᱤᱨᱤᱧ ᱡᱚᱝᱟᱜᱼᱟ᱾ ᱚᱲᱟᱜ ᱨᱮᱦᱚᱸᱭ ᱮᱢᱟ ᱞᱮᱭᱟ, ᱚᱛᱷᱚᱪᱚ ᱚᱱᱛᱮ ᱦᱚᱸᱭ ᱠᱷᱚᱨᱪᱟᱭᱟ᱾ ᱟᱫᱚᱞᱮ ᱢᱮᱱᱟ, "ᱦᱮᱸ, ᱟᱪᱪᱷᱟ, ᱢᱟ, ᱟᱢ ᱛᱮᱜᱮᱢ ᱫᱟᱲᱮᱭᱟᱜ ᱠᱟᱱ ᱠᱷᱟᱡ ᱫᱚ ᱢᱟ ᱠᱚᱨᱟᱣ ᱢᱮ᱾" ᱚᱱᱟ ᱨᱮᱜᱮ ᱠᱩᱥᱤ ᱦᱮᱱᱟᱜ ᱢᱮᱭᱟ᱾ ᱟᱪᱪᱷᱟ, ᱟᱢ ᱚᱠᱟ ᱠᱚᱨᱮ ᱮᱢ ᱯᱨᱮᱠᱴᱤᱥᱮᱫ ᱛᱟᱵᱚᱱᱟ? ᱤᱧ ᱫᱚ ᱱᱤᱛᱚᱜ ᱫᱚ ᱟᱞᱮᱭᱟᱜ ᱠᱨᱩ ᱨᱮᱱᱟᱜ ᱧᱩᱛᱩᱢ ᱛᱟᱞᱮ ᱟᱨᱢᱥ ᱠᱨᱩ᱾ ᱤᱧ ᱫᱚ ᱱᱤᱛᱚᱜ ᱨᱳᱦᱤᱛ ᱵᱷᱟᱭᱟ ᱴᱷᱮᱱ ᱤᱧ ᱪᱟᱞᱟᱜᱼᱟ, ᱩᱱᱤ ᱴᱷᱮᱡ ᱜᱮ᱾ ᱡᱟᱭᱜᱟ ᱫᱚ ᱦᱩᱭᱩᱜ ᱠᱟᱱᱟ ᱯᱨᱮᱠᱴᱤᱥ ᱡᱟᱭᱜᱟ, ᱠᱷᱟᱸᱫᱽᱨᱟ ᱞᱮ ᱪᱟᱞᱟᱜᱼᱟ ᱯᱨᱮᱠᱴᱤᱥ᱾ ᱛᱤᱱ ᱫᱤᱱ ᱠᱷᱚᱱ ᱱᱚᱣᱟ ᱠᱚᱯᱮ ᱯᱨᱮᱠᱴᱤᱥᱮᱫ ᱛᱟᱵᱚᱱᱟ? ᱟᱞᱮ, ᱤᱧᱟᱹᱜ ᱫᱚ ᱦᱩᱭᱱᱟ, 2 ᱵᱚᱪᱷᱚᱨ ᱦᱩᱭᱱᱟ᱾ ᱟᱨ ᱱᱚᱜᱼᱚᱭ ᱡᱮ ᱢᱩᱢᱵᱟᱭ ᱯᱮ ᱪᱟᱞᱟᱣ ᱮᱱᱟ, ᱚᱠᱟ ᱞᱮᱠᱟ ᱛᱮᱯᱮ ᱪᱟᱞᱟᱣ ᱮᱱᱟ ᱟᱨ ᱛᱤᱱᱟᱹᱜ ᱛᱟᱹᱨᱤᱠᱷ ᱨᱮᱯᱮ ᱪᱟᱞᱟᱣ ᱞᱮᱱᱟ, ᱱᱚᱣᱟ ᱠᱟᱹᱴᱤᱡ ᱞᱟᱹᱭ ᱛᱟᱵᱚᱱ ᱢᱮ᱾ ᱟᱫᱚ 17 ᱛᱟᱹᱨᱤᱠᱷ ᱞᱮ ᱪᱟᱞᱟᱣ ᱠᱟᱱᱟ, ᱚᱰᱤᱥᱚᱱ ᱞᱮ ᱮᱢ ᱞᱮᱫᱟ, ᱵᱷᱤᱰᱤᱭᱳ ᱚᱰᱤᱥᱚᱱ᱾ ᱟᱞᱮ 17 ᱛᱟᱹᱨᱤᱠᱷ ᱞᱮ ᱩᱰᱩᱝ ᱠᱟᱱᱟ ᱱᱚᱸᱰᱮ ᱠᱷᱚᱱ᱾ ᱟᱪᱪᱷᱟ, ᱚᱸᱰᱮ ᱛᱤᱱᱟᱹᱜ ᱨᱟᱣᱩᱱᱰ ᱛᱚᱠᱚ ᱯᱮ ᱮᱱᱮᱡ ᱞᱮᱱᱟ ᱚᱸᱰᱮ? ᱢᱤᱫᱴᱮᱡ ᱵᱟᱨ ᱨᱟᱣᱩᱱᱰ᱾ ᱦᱮᱸ᱾ ᱡᱟᱡᱽ ᱚᱠᱚᱭ ᱠᱚᱠᱚ ᱛᱟᱦᱮᱸ ᱠᱟᱱᱟ, ᱟᱨ ᱢᱤᱫ ᱫᱷᱟᱣ ᱟᱵᱚᱨᱮᱱ ᱧᱮᱧᱮᱞᱤᱭᱟᱹ ᱠᱚ ᱞᱟᱹᱭ ᱠᱚᱢᱮ᱾ ᱢᱟᱱᱮ ᱪᱮᱫ ᱤᱧ ᱢᱮᱱᱟ? ᱡᱟᱡᱽ ᱨᱮᱢᱳ ᱰᱤᱥᱩᱡᱟ, ᱯᱩᱱᱤᱛ ᱥᱟᱨ ᱟᱨ ᱥᱚᱠᱛᱤ ᱢᱮᱢ᱾ ᱟᱨ ᱥᱟᱞᱢᱟᱱ ᱠᱷᱟᱱ ᱧᱩᱛᱩᱢᱟᱱ ᱢᱤᱫᱴᱮᱱ ᱠᱳᱨᱤᱭᱳᱜᱨᱟᱯᱷᱟᱨ ᱢᱮᱱᱟᱭᱟ, ᱱᱩᱭ ᱦᱚᱸᱭ ᱛᱟᱦᱮᱸ ᱠᱟᱱ ᱜᱮᱭᱟ? ᱦᱮᱸ, ᱦᱮᱸ, ᱩᱱᱤ ᱦᱚᱸᱭ ᱛᱟᱦᱮᱸ ᱞᱮᱱᱟ᱾ ᱟᱨ ᱱᱚᱣᱟ ᱤᱫᱤ ᱠᱟᱛᱮ ᱛᱤᱱᱟᱹᱜ ᱥᱟᱺᱜᱤᱧ ᱮᱢ ᱵᱷᱟᱹᱵᱤᱛᱚᱜ ᱠᱟᱱᱟ? ᱱᱚᱝᱠᱟ ᱜᱮᱢ ᱮᱱᱮᱡ ᱤᱫᱤᱭᱟ ᱥᱮ ᱦᱚᱸᱜᱼᱚᱭ ᱡᱮ ᱦᱟᱸᱜ ᱢᱤᱫᱴᱮᱱ, ᱢᱮᱱ ᱜᱟᱱᱚᱜᱼᱟ ᱡᱮ ᱛᱟᱞᱟᱨᱮ ᱦᱚᱪᱚᱴ ᱯᱮ ᱧᱟᱢ ᱠᱮᱜᱼᱟ, ᱟᱫᱚ ᱱᱚᱣᱟ ᱠᱚ ᱠᱷᱚᱱ ᱪᱮᱫ ᱯᱮ ᱥᱮᱬᱟ ᱟᱹᱜᱩ ᱠᱮᱫᱟ? ᱛᱤᱱᱟᱹᱜ ᱜᱟᱱ ᱯᱮ ᱥᱮᱬᱟ ᱠᱮᱫᱟ? ᱟᱨᱚ ᱦᱟᱨᱰ ᱣᱟᱨᱠ, ᱟᱨᱚ ᱚᱸᱰᱮ ᱠᱚ ᱟᱨᱚ ᱪᱮᱛᱟᱱ ᱞᱮ ᱪᱟᱞᱟᱜ ᱞᱟᱹᱜᱤᱫ ᱪᱮᱥᱴᱟᱭᱟ ᱟᱨᱚ᱾ ᱟᱪᱪᱷᱟ, ᱱᱚᱰᱮ ᱢᱟ ᱦᱟᱸᱜ ᱮᱢ ᱞᱟᱹᱭ ᱠᱮᱫᱟ ᱡᱮ ᱠᱷᱮᱛ ᱵᱟᱹᱫᱽ ᱠᱚᱨᱮ ᱥᱮ ᱱᱚᱣᱟ ᱠᱚᱨᱮ ᱠᱚᱯᱮ ᱯᱨᱮᱠᱴᱤᱥ ᱟᱯᱮ, ᱟᱫᱚ ᱚᱸᱰᱮ ᱢᱟ ᱦᱟᱸᱜ ᱥᱴᱮᱡᱽ ᱯᱟᱨᱯᱷᱚᱨᱢᱮᱱᱥ ᱦᱩᱭᱱᱟ, ᱚᱸᱰᱮᱱᱟᱜ ᱢᱚᱦᱚᱞ ᱚᱠᱟ ᱞᱮᱠᱟᱢ ᱟᱹᱭᱠᱟᱹᱣ ᱠᱮᱫᱟ? ᱚᱸᱰᱮ ᱟᱹᱰᱤ ᱢᱚᱡᱽ, ᱟᱹᱰᱤ ᱨᱟᱹᱥᱠᱟᱹ ᱜᱮ᱾ ᱟᱹᱰᱤ ᱨᱟᱹᱥᱠᱟᱹ ᱜᱮ ᱵᱟᱝ? ᱦᱮᱸ᱾ ᱟᱪᱪᱷᱟ, ᱱᱤᱭᱟᱹ ᱛᱟᱭᱱᱚᱢ ᱛᱟᱦᱞᱮ ᱟᱨᱚ ᱚᱱᱠᱟ ᱜᱮᱯᱮ ᱵᱮᱥ ᱠᱚᱡ ᱛᱮ ᱮᱱᱮᱡ ᱛᱟᱵᱚᱱ ᱯᱮ ᱟᱨ ᱢᱟᱲᱟᱝ ᱥᱮᱫ ᱪᱟᱞᱟᱜ ᱢᱮ᱾ ᱟᱨ ᱟᱵᱚᱨᱮᱱ ᱠᱚᱲᱟ ᱠᱩᱲᱤ ᱠᱚ ᱡᱟᱦᱟᱸᱭ ᱠᱚ ᱮᱱᱮᱡ ᱵᱟᱲᱟᱭᱮᱫᱟ ᱠᱚ, ᱱᱩᱠᱩ ᱠᱚ ᱟᱢ ᱪᱮᱫ ᱥᱟᱸᱫᱮᱥ ᱮᱢ ᱮᱢᱟ ᱠᱚᱣᱟ? ᱩᱱᱠᱩ ᱠᱚᱧ ᱢᱮᱛᱟ ᱠᱚᱣᱟ, ᱟᱯᱮ ᱦᱚᱸ ᱴᱨᱟᱭ ᱯᱮ ᱰᱟᱱᱥ ᱨᱮ, ᱟᱹᱰᱤ ᱢᱚᱡᱽ ᱜᱮ ᱵᱩᱡᱷᱟᱹᱜᱼᱟ ᱰᱟᱱᱥ᱾ ᱟᱪᱪᱷᱟ, ᱱᱚᱣᱟ ᱴᱨᱮᱱᱤᱝ ᱢᱮᱱᱤᱝ ᱠᱚᱨᱮᱱᱟᱜ ᱚᱠᱟ ᱠᱚᱨᱮ ᱵᱮᱵᱚᱥᱛᱷᱟ ᱢᱮᱱᱟᱜᱼᱟ? ᱟᱞᱮᱭᱟᱜ ᱫᱚ ᱪᱮᱫ ᱵᱮᱵᱚᱥᱛᱷᱟ ᱵᱟᱹᱱᱩᱜᱼᱟ᱾ ᱤᱧ ᱫᱚ ᱞᱟᱦᱟ ᱤᱫᱤ ᱠᱤᱫᱤᱧᱟ ᱨᱳᱦᱤᱛ ᱨᱟᱡᱽᱵᱷᱚᱨ, ᱢᱤᱫᱴᱮᱡ ᱤᱧ ᱨᱮᱱ ᱜᱩᱨᱩ ᱢᱮᱱᱟᱭᱟ᱾ ᱟᱞᱮ ᱥᱟᱛ ᱡᱚᱱᱟ ᱢᱮᱱᱟᱜ ᱟᱠᱟᱫ ᱞᱮᱭᱟ, ᱛᱚ ᱩᱱᱤ ᱜᱮ ᱴᱨᱮᱱᱤᱝ ᱞᱮᱭᱟ ᱟᱞᱮ ᱫᱚ᱾ ᱟᱨ ᱮᱭᱥᱮ ᱟᱫᱟᱨᱥ ᱫᱚ ᱴᱨᱮᱱᱤᱝ ᱵᱟᱞᱮ ᱧᱟᱢ ᱠᱟᱫᱟ᱾ ᱱᱚᱜᱼᱚᱭ ᱯᱮ ᱟᱸᱡᱚᱢ ᱠᱮᱫ ᱛᱟᱵᱚᱱᱟ ᱥᱚᱧᱡᱚᱭ ᱢᱩᱨᱢᱩ, ᱡᱟᱦᱟᱸᱭ ᱫᱚ ᱱᱚᱣᱟ ᱯᱚᱥᱪᱤᱢ ᱵᱚᱨᱫᱷᱚᱢᱟᱱ ᱠᱷᱚᱱᱟᱜ ᱫᱤᱞᱞᱤ, ᱯᱚᱥᱪᱤᱢ ᱵᱚᱨᱫᱷᱚᱢᱟᱱ ᱠᱷᱚᱱᱟᱜ, ᱥᱚᱨᱤ, ᱢᱩᱢᱵᱟᱭ ᱛᱚᱠ ᱠᱚᱭ ᱥᱮᱱ ᱟᱠᱟᱱᱟ᱾ ᱢᱩᱢᱵᱟᱭ ᱨᱮ ᱰᱟᱱᱥ ᱯᱞᱟᱥ ᱨᱮᱱᱟᱜ ᱥᱤᱡᱮᱱ 6 ᱨᱮᱱᱟᱜ ᱡᱟᱦᱟᱸ ᱚᱰᱤᱥᱮᱱ, ᱱᱚᱣᱟᱭ ᱮᱢ ᱞᱮᱫᱟ ᱠᱚ ᱢᱳᱵᱟᱭᱤᱞ ᱛᱟᱞᱟᱛᱮ, ᱵᱷᱤᱰᱤᱭᱳ ᱥᱩᱴ ᱠᱟᱛᱮᱫ᱾ ᱚᱸᱰᱮ ᱠᱚ ᱥᱤᱞᱮᱠᱴ ᱞᱮᱱᱟ, ᱚᱸᱰᱮ ᱢᱩᱢᱵᱟᱭ ᱠᱚ ᱥᱮᱱ ᱞᱮᱱᱟ ᱠᱤᱪᱷᱩ ᱫᱤᱱ ᱢᱟᱲᱟᱝ, ᱚᱱᱟ ᱵᱷᱤᱰᱤᱭᱳ ᱟᱵᱚ ᱠᱚᱵᱚᱱ ᱧᱮᱞ ᱟᱠᱟᱫᱟ᱾ ᱟᱨ ᱱᱩᱠᱩ ᱟᱹᱰᱤ ᱢᱚᱡᱽ ᱮ ᱮᱱᱮᱡ ᱠᱟᱱᱟ, ᱟᱨ ᱟᱞᱮ ᱯᱟᱦᱴᱟ ᱠᱷᱚᱱ ᱦᱚᱸ ᱟᱢ ᱥᱟᱨᱦᱟᱣ᱾ 17 ᱥᱮᱯᱴᱮᱢᱵᱚᱨ 2021 ᱢᱟᱹᱦᱤᱛ ᱩᱛᱛᱚᱨ 24 ᱯᱚᱨᱜᱚᱱᱟ ᱨᱮᱱᱟᱜ ᱵᱚᱥᱤᱨᱦᱟᱴ ᱢᱚᱦᱩᱠᱩᱢᱟ ᱥᱟᱥᱚᱠᱟᱜ ᱚᱯᱷᱤᱥ ᱨᱮ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱩᱛᱛᱚᱨ 24 ᱯᱚᱨᱜᱚᱱᱟ ᱡᱮᱞᱟ ᱥᱟᱠᱷᱟ ᱯᱟᱦᱴᱟ ᱠᱷᱚᱱ ᱟᱹᱫᱤᱵᱟᱹᱥᱤ ᱠᱚ ᱯᱷᱮᱠ ST certificate ᱵᱤᱥᱚᱭ ᱟᱛᱮ ᱢᱮᱢᱳᱨᱮᱱᱰᱟᱢ ᱪᱟᱞ ᱦᱩᱭ ᱟᱠᱟᱱᱟ᱾ ᱟᱫᱷᱤᱠᱟᱨᱤᱠ ᱴᱷᱮᱱ ᱥᱟᱵ ᱨᱟᱠᱟᱵ ᱦᱩᱭ ᱟᱠᱟᱱᱟ ᱟᱭᱢᱟ ᱥᱚᱨᱠᱟᱨᱤ ᱫᱚᱯᱛᱚᱨ ᱨᱮ, ᱥᱠᱩᱞ ᱠᱚᱞᱮᱡᱽ ᱨᱮ ᱪᱮᱠᱟ ᱞᱮᱠᱟᱛᱮ ᱚ-ᱟᱹᱫᱤᱵᱟᱹᱥᱤ ᱪᱷᱟᱛᱨᱚ ᱪᱷᱟᱛᱨᱤ ᱠᱚ ᱚᱱᱱᱟᱭ ᱵᱷᱟᱵᱽᱛᱮ ST reserve ᱠᱳᱴᱟ ᱨᱮ ᱡᱟᱭᱜᱟ ᱡᱚᱝ ᱠᱟᱱᱟ ᱠᱚ᱾ ᱱᱮᱛᱟᱨ ᱯᱚᱥᱪᱤᱢ ᱵᱚᱝᱜᱚ ᱥᱚᱨᱠᱟᱨ ᱦᱚᱛᱮᱡ ᱛᱮ ᱫᱩᱣᱟᱨᱮ ᱥᱚᱨᱠᱟᱨ ᱢᱟᱫᱽᱫᱷᱚᱢ ᱛᱮ ᱱᱚᱝᱠᱟᱱ ᱟᱹᱰᱤ ᱥᱚᱸᱜᱮ ᱯᱷᱮᱠ ST ᱚᱰᱚᱠᱚᱜ ᱨᱮᱱᱟᱜ ᱢᱮᱱᱟᱜᱼᱟ ᱢᱮᱱᱛᱮ ᱮᱥᱳᱥᱤᱭᱮᱥᱚᱱ ᱨᱮ ᱨᱟᱹᱥᱤᱭᱟᱹ ᱠᱚ ᱫᱟᱹᱵᱤ ᱟᱠᱟᱫᱟ᱾ ᱱᱮᱵᱮᱛᱟᱨ ᱢᱩᱫᱽᱨᱮ ᱚᱱᱠᱟᱱ ᱯᱷᱮᱠ ST certificate ᱡᱩᱫᱤ ᱧᱟᱢᱚᱜᱼᱟ, ᱛᱚᱵᱮ ᱩᱯᱚᱡᱩᱠᱛᱚ ᱯᱨᱚᱢᱟᱱ ᱟᱛᱮ ᱟᱫᱷᱤᱠᱟᱨᱤᱠ ᱴᱷᱮᱱ ᱚᱵᱷᱤᱡᱳᱜᱽ ᱵᱟᱲᱟᱭ ᱦᱚᱪᱚ ᱞᱮᱠᱷᱟᱱ ᱩᱱᱤ ᱫᱚ ᱩᱯᱚᱡᱩᱠᱛᱚ ᱵᱮᱵᱚᱥᱛᱷᱟ ᱦᱟᱛᱟᱣ ᱨᱮᱱᱟᱜ ᱟᱥᱥᱟᱥ ᱮ ᱮᱢ ᱟᱠᱟᱫᱟ᱾ ᱰᱮᱯᱩᱴᱮᱥᱚᱱ ᱮᱢ ᱨᱮ ᱥᱮᱴᱮᱨ ᱠᱚ ᱛᱟᱦᱮᱸ ᱠᱟᱱᱟ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱩᱛᱛᱚᱨ 24 ᱯᱚᱨᱜᱚᱱᱟ ᱡᱮᱞᱟ ᱥᱟᱠᱷᱟ ᱨᱮᱱ ᱥᱚᱢᱯᱟᱫᱚᱠ ᱯᱨᱚᱫᱤᱯ ᱠᱩᱢᱟᱨ ᱥᱚᱨᱫᱟᱨ, ᱤᱱᱫᱨᱚᱡᱤᱛ ᱢᱟᱱᱰᱤ, ᱵᱤᱠᱟᱥ ᱥᱚᱨᱫᱟᱨ ᱮᱢᱟᱱ ᱠᱚ᱾ ᱛᱤᱦᱤᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨ ᱱᱤᱛ ᱫᱷᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱡᱚᱦᱟᱨ᱾